ᱡᱚᱦᱟᱨ, ᱟᱹᱞᱤᱧ ᱡᱚᱜᱽᱫᱤᱥ ᱢᱩᱨᱢᱩ᱾ ᱡᱟᱦᱟᱸ ᱟᱸᱡᱚᱢ ᱟᱠᱟᱱᱟ, ᱡᱟᱦᱟᱸ ᱨᱮ ᱦᱟᱡᱟᱨ ᱦᱟᱡᱟᱨ ᱦᱚᱲ ᱟᱵᱚ ᱟᱹᱫᱤᱵᱟᱹᱥᱤ ᱦᱚᱲ ᱠᱚ ᱟᱡᱟᱨ ᱵᱮᱢᱟᱨ ᱠᱚ ᱵᱮᱥ ᱟᱠᱟᱱᱟ᱾ ᱠᱤᱰᱱᱤ ᱠᱮᱭᱟᱨ, ᱡᱟᱦᱟᱸ ᱨᱮ ᱠᱤᱰᱱᱤ ᱞᱮᱠᱟᱱ ᱟᱡᱟᱨ ᱠᱚᱞᱤᱝᱜᱚ ᱦᱚᱥᱯᱤᱴᱟᱞ ᱠᱷᱚᱱ, ᱠᱤᱴ ᱠᱚᱨᱮ ᱠᱷᱚᱱ ᱦᱮᱡ ᱠᱟᱛᱮ ᱚᱸᱰᱮ ᱠᱚ ᱵᱮᱥ ᱟᱠᱟᱱᱟ᱾ ᱚᱠᱟ ᱡᱟᱭᱜᱟ ᱨᱮ ᱪᱟᱞᱟᱣ? ᱟᱯᱮ ᱯᱮ ᱡᱟᱦᱟᱸ ᱯᱮ ᱧᱮᱞᱮᱜᱼᱟ, ᱱᱚᱜᱼᱚᱭ ᱱᱚᱰᱮ ᱵᱚ ᱯᱩᱨᱟᱹ ᱟᱡᱟᱜ ᱚᱱᱟ ᱜᱮᱴ ᱥᱟᱢᱱᱟ ᱨᱮᱵᱚ ᱥᱮᱴᱮᱨ ᱟᱠᱟᱱᱟ᱾ ᱟᱨ ᱜᱮᱴ ᱥᱟᱢᱱᱟ ᱨᱮ ᱫᱮᱞᱟ ᱵᱚᱱ ᱞᱮᱸᱜᱟ ᱯᱟᱦᱴᱟ ᱨᱮ ᱵᱚᱞᱚ ᱜᱚᱫᱚᱜ, ᱞᱮᱸᱜᱟ ᱯᱟᱦᱴᱟ ᱨᱮ ᱜᱩᱨᱩ ᱜᱚᱢᱠᱮ ᱛᱤᱠᱤᱱᱟᱜ ᱢᱩᱴᱷᱟᱹᱱ ᱢᱮᱱᱟᱜᱼᱟ᱾ ᱛᱚ ᱜᱩᱨᱩ ᱜᱚᱢᱠᱮ ᱛᱤᱠᱤᱱ ᱵᱚ ᱜᱚᱰ ᱡᱚᱦᱟᱨ ᱟᱹᱠᱤᱱᱟ᱾ ᱟᱨ ᱱᱚᱰᱮ ᱯᱮ ᱧᱮᱞᱮᱜᱼᱟ ᱡᱤᱭᱚᱱ ᱠᱤᱰᱱᱤ ᱠᱮᱭᱟᱨ ᱟᱭᱩᱨᱵᱮᱫᱤᱠ ᱨᱤᱥᱟᱨᱪ ᱥᱮᱱᱴᱟᱨ, ᱚᱸᱰᱮ ᱨᱮᱡᱤᱥᱴᱟᱨ ᱱᱚᱢᱵᱚᱨ ᱢᱮᱱᱟᱜᱼᱟ᱾ ᱟᱹᱛᱩ ᱫᱚ ᱦᱩᱭᱩᱜ ᱠᱟᱱᱟ ᱩᱞᱤᱰᱤᱦᱤ, ᱡᱟᱨᱠᱟᱱᱤ, ᱢᱚᱭᱩᱨᱵᱷᱚᱸᱡᱽ, ᱳᱰᱤᱥᱟ᱾ ᱛᱚ ᱚᱱᱟ ᱡᱟᱭᱜᱟ ᱠᱟᱱᱟ᱾ ᱟᱵᱚ ᱵᱚ ᱥᱮᱴᱮᱨ ᱦᱩᱭ ᱟᱠᱟᱱᱟ ᱡᱟᱦᱟᱸ ᱨᱮ ᱡᱤᱭᱚᱱ ᱠᱤᱰᱱᱤ ᱠᱮᱭᱟᱨ, ᱚᱱᱟ ᱠᱮᱭᱟᱨ ᱨᱮᱵᱚ ᱥᱮᱴᱮᱨ ᱦᱩᱭ ᱟᱠᱟᱱᱟ᱾ ᱟᱨ ᱱᱚᱜᱼᱚᱭ ᱟᱯᱮ ᱯᱮ ᱧᱮᱞᱮᱜᱼᱟ, ᱟᱹᱰᱤ ᱞᱮᱠᱟᱱ ᱢᱩᱨᱜᱟᱹᱱ, ᱨᱟᱱ ᱢᱩᱨᱜᱟᱹᱱ ᱵᱮᱱᱟᱣ ᱟᱠᱟᱱᱟ᱾ ᱱᱚᱜᱼᱚᱭ ᱡᱟᱦᱟᱸ ᱯᱮ ᱧᱮᱞᱮᱜᱼᱟ ᱯᱷᱳᱴᱳ ᱨᱮ, ᱨᱮᱰᱤ ᱟᱠᱟᱱᱟ᱾ ᱛᱚ ᱱᱤᱛᱚᱜ ᱩᱱᱠᱤᱱ ᱜᱚᱢᱠᱮ ᱛᱤᱠᱤᱱ ᱥᱟᱞᱟᱜ ᱟᱞᱳᱪᱚᱱᱟ ᱞᱟᱹᱜᱤᱫ ᱛᱮ ᱠᱤᱪᱷᱤ ᱪᱟᱞᱟᱜ ᱦᱩᱭᱩᱜᱼᱟ᱾ ᱮᱱᱨᱮᱦᱚᱸ ᱚᱱᱟ ᱠᱷᱚᱱ ᱟᱨᱦᱚᱸ ᱱᱚᱰᱮ ᱱᱚᱜᱼᱚᱭ ᱯᱮ ᱧᱮᱞᱮᱜᱼᱟ, ᱟᱭᱢᱟ ᱜᱮ ᱨᱟᱱ ᱠᱚ, ᱢᱩᱨᱜᱟᱹᱱ ᱠᱚ ᱵᱮᱱᱟᱣ ᱟᱠᱟᱱᱟ᱾ ᱟᱵᱚ ᱢᱟ ᱵᱟᱵᱚᱱ ᱪᱤᱱᱦᱟᱹᱣ ᱫᱟᱲᱮᱭᱟᱜᱼᱟ, ᱮᱱ ᱨᱮᱦᱚᱸ ᱩᱱᱠᱤᱱ ᱜᱚᱢᱠᱮ ᱛᱤᱠᱤᱱ ᱵᱚ ᱠᱩᱞᱤ ᱠᱤᱱᱟ ᱪᱮᱫ ᱪᱮᱫ ᱞᱮᱠᱟ ᱟᱡᱟᱨ ᱠᱚ, ᱪᱮᱫ ᱞᱮᱠᱟᱱᱟᱜ ᱟᱡᱟᱨ ᱠᱚᱠᱤᱱ ᱨᱟᱱᱮᱫ ᱠᱚᱣᱟ ᱢᱮᱱᱛᱮ᱾ ᱜᱚᱢᱠᱮ ᱡᱚᱦᱟᱨ᱾ ᱡᱚᱦᱟᱨ, ᱡᱚᱦᱟᱨ᱾ ᱟᱹᱰᱤᱜᱟᱱ ᱵᱟᱲᱟᱭᱮᱱᱟ ᱟᱵᱚ ᱟᱹᱫᱤᱵᱟᱹᱥᱤ ᱦᱚᱲ ᱠᱚ, ᱡᱚᱛᱚ ᱞᱮᱠᱟᱱ ᱦᱚᱲ ᱠᱚ, ᱢᱟᱨᱟᱝ ᱦᱟᱥᱯᱟᱛᱟᱞ ᱠᱷᱚᱱ, ᱵᱷᱩᱵᱽᱱᱮᱥᱚᱨ ᱞᱮᱠᱟᱱ ᱡᱟᱭᱜᱟ ᱠᱷᱚᱱ ᱠᱚ ᱦᱮᱡ ᱟᱠᱟᱱᱟ, ᱦᱮᱡ ᱠᱟᱛᱮ ᱠᱚ ᱵᱮᱥ ᱪᱟᱞᱟᱣ ᱟᱠᱟᱱᱟ᱾ ᱜᱚᱢᱠᱮ, ᱪᱮᱫ ᱞᱮᱠᱟ ᱟᱨ ᱠᱷᱟᱹᱞᱤ ᱠᱤᱰᱱᱤ ᱤᱫᱤ ᱠᱟᱛᱮ ᱜᱮᱵᱤᱱ ᱟᱡᱟᱨ ᱫᱚᱵᱚᱱ ᱠᱟᱹᱢᱤ ᱠᱟᱱᱟ ᱪᱮ ᱟᱨ ᱪᱮᱫ ᱪᱮᱫ ᱟᱡᱟᱨ ᱠᱚ ᱤᱫᱤ ᱠᱟᱛᱮ? ᱦᱚᱸ, ᱧᱮᱞ ᱵᱤᱱ, ᱱᱚᱣᱟ ᱡᱤᱭᱚᱱ ᱠᱤᱰᱱᱤ ᱠᱮᱭᱟᱨ ᱫᱚ ᱱᱟᱦᱟᱜ ᱦᱩᱭᱩᱜ ᱠᱟᱱᱟ, ᱱᱚᱰᱮ ᱫᱚ ᱟᱭᱩᱨᱵᱮᱫᱤᱠ ᱢᱮᱰᱤᱥᱤᱱ ᱨᱤᱥᱟᱨᱪ ᱥᱮᱱᱴᱟᱨ᱾ ᱟᱨ ᱚᱱᱟ ᱢᱮᱰᱤᱥᱤᱱ ᱟᱭᱩᱨᱵᱮᱫ ᱪᱮᱛᱟᱱ ᱛᱮ, ᱨᱮᱦᱮᱫ ᱥᱮᱸᱫᱮᱫ, ᱪᱷᱟᱞ ᱥᱟᱠᱟᱢ ᱮᱢᱟᱱ ᱠᱚ ᱪᱮᱛᱟᱱ ᱛᱮ ᱱᱚᱰᱮ ᱫᱚ ᱨᱤᱥᱟᱨᱪᱚᱜᱼᱟ᱾ ᱟᱨ ᱚᱱᱟ ᱫᱚ ᱨᱤᱥᱟᱨᱪᱚᱜᱼᱟ, ᱢᱟᱱᱮ ᱫᱚ ᱟᱭᱢᱟ ᱟᱡᱟᱨ ᱨᱮᱱᱟᱝ ᱨᱟᱱ ᱵᱮᱱᱟᱜᱼᱟ᱾ ᱟᱨ ᱡᱟᱦᱟᱸ ᱨᱟᱱ ᱪᱮ ᱛᱮᱦᱮᱧ ᱵᱟᱝ ᱚᱰᱚᱠ ᱟᱠᱟᱱᱟ, ᱵᱟᱠᱷᱟᱱ ᱡᱟᱦᱟᱸ ᱪᱮ ᱮᱞᱳᱯᱮᱛᱷᱤ ᱥᱟᱭᱮᱱᱥ ᱨᱮ, ᱢᱮᱰᱤᱠᱮᱞ ᱥᱟᱭᱮᱱᱥ ᱛᱮ, ᱢᱮᱰᱤᱥᱤᱱ ᱛᱮ ᱵᱟᱝ ᱠᱚ ᱵᱮᱥᱚᱜ ᱠᱟᱱᱟ, ᱚᱱᱟ ᱠᱚᱦᱚᱸ ᱛᱤᱱᱟᱹᱜ ᱜᱟᱱ ᱪᱚ ᱨᱤᱥᱟᱨᱪ ᱧᱟᱢ ᱠᱟᱛᱮ ᱦᱚᱲ ᱠᱚ ᱵᱮᱥᱚᱜ ᱠᱟᱱᱟ᱾ ᱮᱠᱡᱟᱢᱯᱚᱞ ᱤᱧ ᱮᱢᱟ, ᱮᱱᱰᱳᱢᱮᱴᱨᱳᱥᱤᱥ᱾ ᱱᱚᱣᱟ ᱫᱚ ᱠᱩᱲᱤ ᱦᱚᱯᱚᱱ ᱠᱚᱣᱟᱜ, ᱟᱭᱳ ᱦᱚᱲ ᱠᱚᱣᱟᱜ ᱠᱚᱞᱮ ᱠᱩᱠᱷᱤ ᱨᱮ ᱚᱱᱟ ᱫᱚ ᱚᱰᱚᱠᱚᱜᱼᱟ, ᱜᱷᱟᱣᱜᱼᱟ, ᱵᱟᱠᱷᱟᱱ ᱴᱤᱭᱩᱢᱚᱨ ᱞᱮᱠᱟ ᱦᱟᱨᱟᱜᱼᱟ᱾ ᱛᱚ ᱚᱱᱟ ᱫᱚ ᱵᱤᱥᱛᱤ ᱠᱟᱛᱮ ᱧᱮᱞᱚᱜᱚᱜ ᱠᱟᱱᱟ ᱢᱮᱰᱤᱠᱮᱞ ᱠᱚᱨᱮ, ᱚᱱᱟ ᱫᱚ ᱚᱯᱟᱨᱮᱥᱚᱱ ᱟᱠᱚ, ᱜᱮᱫ ᱠᱟᱛᱮ ᱠᱚ ᱜᱤᱰᱤ ᱠᱟᱜᱼᱟ᱾ ᱟᱨ ᱛᱟᱭᱚᱢ ᱫᱚ ᱩᱱᱤ ᱫᱚ ᱠᱩᱲᱤ ᱠᱟᱱᱟᱭ ᱪᱮ ᱠᱚᱲᱟ ᱠᱟᱱᱟᱭ, ᱢᱟᱱᱮ ᱟᱡᱟᱜ ᱢᱟᱱᱮ ᱱᱟᱨᱤ ᱯᱚᱱᱤᱭᱟᱹ, ᱱᱟᱨᱤᱛᱛᱚ ᱜᱮᱛᱟᱭ ᱪᱟᱵᱟᱭᱮᱱᱟ᱾ ᱪᱤᱠᱟᱹᱛᱮ ᱡᱩᱫᱤ ᱠᱚᱞᱮ ᱠᱩᱠᱷᱤ ᱚᱰᱚᱠ ᱠᱮᱜᱼᱟᱭ, ᱤᱭᱩᱴᱮᱨᱟᱥ ᱠᱚ ᱚᱰᱚᱠ ᱠᱮᱫ ᱛᱟᱭᱟ, ᱳᱵᱷᱟᱨᱤ ᱠᱚ ᱚᱰᱚᱠ ᱠᱮᱫ ᱛᱟᱭᱟ, ᱮᱱᱠᱷᱟᱱ ᱡᱚᱛᱚ ᱪᱟᱵᱟᱭᱮᱱᱟ᱾ ᱟᱫᱚ ᱱᱚᱰᱮ ᱫᱚ ᱚᱱᱟ ᱫᱚ 45 ᱰᱮᱡᱽ ᱠᱷᱚᱱᱟᱜ 90 ᱰᱮᱡᱽ, ᱭᱟᱱᱤ ᱠᱤ 3 ᱪᱟᱸᱫᱚ ᱵᱷᱤᱛᱨᱤ ᱛᱮ ᱨᱟᱱ ᱛᱮᱜᱮ ᱱᱚᱰᱮ ᱪᱟᱵᱟᱜ ᱠᱟᱱᱟ᱾ ᱟᱨ ᱠᱤᱰᱱᱤ ᱠᱚ, ᱦᱟᱨᱴ ᱠᱚ, ᱞᱤᱵᱷᱟᱨ ᱧᱮᱞ ᱵᱤᱱ, ᱞᱤᱵᱷᱟᱨ ᱥᱤᱨᱳᱥᱤᱥ ᱠᱚ ᱦᱩᱭᱱᱟ, ᱱᱚᱣᱟ ᱠᱚ ᱢᱮᱰᱤᱠᱮᱞ ᱠᱚᱨᱮ ᱚᱯᱟᱨᱮᱥᱚᱱ ᱞᱮ ᱮᱱᱟᱝ ᱪᱟᱵᱟᱜ ᱠᱟᱱᱟ, ᱡᱟᱦᱟᱸ ᱛᱤᱱᱟᱹᱜ ᱯᱮᱥᱮᱱᱴ ᱠᱚᱣᱟᱜ ᱞᱟᱹᱭ᱾ ᱟᱨ ᱫᱮᱠᱷᱮᱱ ᱱᱚᱰᱮ ᱫᱚ ᱚᱱᱟ ᱤᱱᱟᱹ 60 ᱫᱤᱱ ᱠᱷᱚᱱ 90 ᱫᱤᱱ ᱵᱷᱤᱛᱨᱤ ᱨᱮ ᱢᱮᱰᱤᱥᱤᱱ ᱛᱮᱜᱮ ᱪᱟᱵᱟᱜ ᱠᱟᱱᱟ᱾ ᱟᱵᱚᱱᱟᱜ, ᱟᱵᱚ ᱱᱤᱡᱮ ᱵᱚᱱ ᱵᱮᱱᱟᱣᱮᱫᱼᱟ᱾ ᱢᱤᱫ ᱜᱷᱟᱹᱲᱤᱡ ᱯᱚᱨᱮᱧ ᱫᱮᱠᱷᱟᱣ ᱟᱯᱮᱭᱟ ᱱᱟᱦᱟᱜ, ᱚᱱᱟ ᱢᱮᱰᱤᱥᱤᱱ ᱨᱚ ᱢᱮᱴᱮᱨᱤᱭᱟᱞᱥ ᱠᱚ ᱚᱠᱟ ᱞᱮᱠᱟ ᱵᱚᱥᱛᱟ ᱵᱚᱥᱛᱟ ᱱᱚᱰᱮ ᱥᱴᱚᱠ ᱢᱮᱱᱟᱜᱼᱟ, ᱢᱮᱥᱤᱱ ᱠᱚ ᱢᱮᱱᱟᱜᱼᱟ, ᱚᱱᱟ ᱠᱚᱦᱚᱸ ᱯᱮ ᱧᱮᱞ ᱫᱟᱲᱮᱭᱟᱜᱼᱟ ᱯᱮ᱾ ᱟᱨ ᱯᱨᱚᱥᱴᱮᱴ ᱠᱚ ᱦᱩᱭᱱᱟ, ᱟᱹᱵᱤᱱᱟᱜ ᱥᱩᱜᱟᱨ ᱠᱚ ᱦᱩᱭᱱᱟ, ᱵᱤᱯᱤ ᱠᱚ ᱦᱩᱭᱱᱟ, ᱚᱱᱟ ᱠᱚ ᱡᱚᱛᱚ ᱱᱤᱡᱮ ᱜᱮ ᱵᱮᱱᱟᱣᱟ᱾ ᱟᱨ ᱟᱹᱵᱤᱱᱟᱜ ᱱᱚᱣᱟ ᱯᱤᱞᱤᱭᱟ ᱠᱚ ᱦᱩᱭᱱᱟ, ᱡᱟᱦᱟᱱᱟᱜ ᱜᱮ ᱢᱟᱱᱮ ᱟᱵᱚᱣᱟᱜ ᱦᱚᱲᱢᱚ ᱨᱮᱱᱟᱜ ᱢᱟᱨᱟᱝ ᱢᱟᱨᱟᱝ ᱚᱨᱜᱟᱱ, ᱡᱟᱦᱟᱸ ᱪᱮ ᱚᱯᱟᱨᱮᱥᱚᱱ ᱞᱮᱠᱟᱱᱟᱜ ᱠᱟᱛᱷᱟ᱾ ᱤᱠᱷᱟᱹᱱ ᱱᱚᱰᱮ ᱱᱟᱦᱟᱜ ᱠᱮᱱᱥᱟᱨ ᱫᱚ ᱯᱷᱟᱥᱴ ᱥᱴᱮᱡᱽ ᱫᱷᱟᱹᱵᱤᱡᱟᱜ ᱫᱚᱞᱤᱧ ᱨᱟᱱᱮᱫ ᱠᱚᱣᱟ, ᱥᱮᱠᱮᱱᱰ ᱛᱷᱟᱨᱰ ᱦᱟᱱᱛᱮᱱᱟᱜ ᱫᱚ ᱨᱤᱠᱥ ᱵᱟᱭ ᱤᱫᱤ ᱥᱟᱱᱟ ᱠᱟᱱᱟ᱾ ᱪᱮᱫᱟᱜ ᱢᱮᱱᱛᱮ ᱡᱤᱞ ᱥᱮᱭᱟᱜᱼᱟ ᱛᱚ, ᱡᱤᱞ ᱢᱤᱫ ᱫᱷᱟᱣ ᱥᱮᱭᱟ ᱮᱦᱚᱵ ᱞᱮᱱᱠᱷᱟᱱ ᱚᱱᱟ ᱠᱟᱹᱴᱤᱡ ᱨᱤᱠᱥ ᱵᱟᱭ ᱤᱫᱤ ᱥᱟᱱᱟ ᱠᱟᱱᱟ, ᱚᱱᱟ ᱞᱟᱹᱜᱤᱫ ᱢᱮᱥᱤᱱ ᱦᱚᱸ ᱫᱚᱨᱠᱟᱨ, ᱟᱹᱰᱤ ᱠᱤᱪᱷᱩ᱾ ᱟᱫᱚ ᱚᱱᱟ ᱦᱩᱭᱱᱟ ᱠᱟᱛᱷᱟ᱾ ᱛᱟᱯᱚᱨᱮ ᱡᱟᱦᱟᱸ ᱛᱤᱱᱟᱹᱜ ᱤᱱᱥᱴᱤᱴᱤᱭᱩᱴ ᱨᱮ ᱟᱞᱮ ᱠᱚ ᱴᱨᱮᱱᱤᱝ ᱟᱠᱟᱫ ᱞᱮᱭᱟ ᱠᱚ, ᱪᱮᱫ ᱟᱠᱟᱫ ᱞᱮᱭᱟ ᱠᱚ, ᱞᱟᱹᱭ ᱟᱠᱟᱫ ᱞᱮᱭᱟ ᱠᱚ, ᱤᱱᱟᱹᱜ ᱢᱟ ᱱᱟᱦᱟᱜ ᱞᱮ ᱪᱮᱫ ᱟᱠᱟᱫ ᱜᱮᱭᱟ᱾ ᱟᱨᱦᱚᱸ ᱱᱤᱛᱚᱜ ᱪᱟᱹᱞᱩ ᱟᱠᱟᱱ ᱜᱮᱭᱟ, ᱱᱤᱛᱚᱜ ᱟᱨᱦᱚᱸ ᱞᱤᱧ ᱥᱴᱟᱰᱤ ᱛᱟᱹᱞᱤᱧ ᱪᱟᱹᱞᱩ ᱟᱠᱟᱱ ᱜᱮᱭᱟ᱾ ᱵᱷᱟᱨᱚᱛ ᱥᱮᱵᱟ ᱥᱚᱝᱜᱚᱴᱷᱚᱱ ᱥᱮᱫ ᱠᱷᱚᱱᱟᱜ ᱚᱱᱟ ᱦᱚᱸ ᱪᱟᱹᱞᱩ ᱟᱠᱟᱱ ᱜᱮ ᱛᱟᱹᱞᱤᱧᱟ᱾ ᱢᱟᱱᱮ ᱱᱚᱣᱟ ᱟᱹᱞᱤᱧ ᱵᱟᱨ ᱵᱟᱨ ᱱᱚᱣᱟ ᱞᱤᱧ ᱪᱮᱥᱴᱟᱭᱟ, ᱨᱮᱦᱮᱫ ᱥᱮᱸᱫᱮᱫ ᱛᱮ ᱡᱟᱣ ᱥᱮᱫᱟᱭ ᱟᱵᱚᱨᱮᱱ ᱦᱟᱯᱲᱟᱢ ᱠᱚᱠᱚ ᱨᱟᱱᱚᱜ ᱠᱟᱱ ᱛᱟᱦᱮᱸᱫ, ᱩᱱ ᱡᱚᱦᱚᱜ ᱱᱚᱣᱟ ᱤᱝᱞᱤᱥ ᱨᱟᱱ ᱵᱟᱭ ᱛᱟᱦᱮᱸ ᱠᱟᱱᱟ, ᱥᱟᱦᱮᱵᱽ ᱠᱚᱣᱟᱜ ᱨᱟᱱ ᱵᱟᱭ ᱛᱟᱦᱮᱸ ᱠᱟᱱᱟ᱾ ᱢᱮᱱᱠᱷᱟᱱ ᱚᱱᱟ ᱦᱚᱸ ᱱᱤᱛᱚᱜ ᱪᱮᱫ ᱞᱮᱠᱟᱭ ᱠᱟᱹᱢᱤ ᱫᱟᱲᱮᱭᱟᱜᱼᱟ, ᱪᱮᱫ ᱞᱮᱠᱟ ᱯᱟᱣᱟᱨ ᱛᱟᱭ ᱢᱮᱱᱟᱜᱼᱟ, ᱛᱚ ᱚᱱᱟ ᱤᱫᱤ ᱠᱟᱛᱮ ᱱᱤᱛᱚᱜ ᱨᱤᱥᱟᱨᱪ ᱵᱟᱲᱟ ᱠᱟᱛᱮ ᱵᱟᱲᱟᱭ ᱧᱟᱢᱚᱜ ᱠᱟᱱᱟ ᱡᱮ ᱵᱟᱝ ᱟᱹᱰᱤ ᱜᱮ ᱫᱟᱲᱮ ᱢᱮᱱᱟᱜᱼᱟ᱾ ᱟᱨ ᱴᱷᱤᱠ ᱚᱠᱛᱚ ᱨᱮ ᱨᱟᱱ ᱞᱮᱱᱠᱷᱟᱱ ᱫᱚ ᱡᱟᱦᱟᱸ ᱛᱤᱱᱟᱹᱜ ᱜᱮ ᱟᱵᱚᱣᱟᱜ ᱵᱚᱰᱤ ᱨᱮᱱᱟᱜ ᱚᱨᱜᱟᱱ ᱢᱮᱱᱟᱜ, ᱡᱚᱛᱚ ᱜᱮ ᱨᱮᱦᱮᱫ ᱨᱟᱱ ᱛᱮᱜᱮ ᱵᱮᱥᱚᱜᱼᱟ ᱚᱠᱛᱚ ᱨᱮ ᱠᱷᱟᱱ ᱫᱚ, ᱟᱨ ᱞᱮᱴ ᱞᱮᱱᱠᱷᱟᱱ ᱫᱚ ᱢᱩᱥᱠᱤᱞᱟ᱾ ᱟᱫᱚ ᱟᱹᱞᱤᱧ ᱫᱚ ᱱᱚᱝᱠᱟ ᱫᱤᱥᱚᱢ ᱦᱚᱲ ᱫᱚ ᱱᱚᱣᱟ ᱜᱮᱞᱤᱧ ᱢᱮᱛᱟ ᱠᱚᱣᱟ, ᱡᱩᱫᱤ ᱟᱵᱚ ᱵᱚ ᱟᱡᱟᱨᱚᱜ ᱠᱟᱱᱟ, ᱵᱮᱢᱟᱨᱚᱜ ᱠᱟᱱᱟ ᱵᱚᱱ, ᱢᱟᱲᱟᱝ ᱫᱚ ᱢᱮᱰᱤᱠᱟᱞ ᱵᱚᱱ ᱪᱟᱞᱟᱜ ᱢᱟ, ᱰᱚᱠᱴᱚᱨ ᱴᱷᱮᱱ ᱵᱚᱱ ᱫᱮᱠᱷᱟᱜ ᱢᱟ, ᱟᱨ ᱚᱸᱰᱮ ᱜᱮᱵᱚᱱ ᱨᱤᱯᱳᱨᱴ ᱢᱟ, ᱴᱮᱥᱴ ᱟᱵᱚᱱ, ᱴᱮᱥᱴ ᱢᱟᱵᱚᱱ᱾ ᱡᱩᱫᱤ ᱢᱮᱰᱤᱠᱟᱞ ᱨᱮᱵᱚᱱ ᱯᱷᱮᱞᱤᱭᱚᱨᱚᱜ ᱠᱟᱱ ᱞᱮᱠᱟ ᱵᱚᱱ ᱵᱩᱡᱷᱟᱹᱣᱮᱫᱼᱟ, ᱢᱟᱱᱮ ᱵᱟᱹᱵᱤᱱ ᱵᱮᱥᱚᱜ ᱠᱟᱱ ᱜᱮᱭᱟ, ᱮᱱᱠᱷᱟᱱ ᱫᱚ ᱫᱮᱞᱟᱝ ᱩᱱ ᱵᱮᱲᱟ ᱨᱮ ᱦᱤᱡᱩᱜ ᱢᱟ, ᱩᱱ ᱵᱮᱲᱟ ᱨᱮ ᱦᱤᱡᱩᱜ ᱢᱟ, ᱡᱤᱭᱚᱱ ᱠᱤᱰᱱᱤ ᱠᱮᱭᱟᱨ ᱛᱟᱺᱜᱤ ᱨᱮ ᱢᱮᱱᱟᱜ ᱟᱠᱟᱫᱮᱭᱟ᱾ ᱛᱚ ᱱᱚᱰᱮᱱᱟᱜ ᱨᱟᱱ ᱵᱚᱱ ᱟᱯᱞᱟᱭ ᱵᱤᱰᱟᱹᱣ ᱢᱟ, ᱪᱮᱫᱟᱜ ᱪᱮ ᱱᱚᱜᱼᱚᱭ ᱱᱟᱦᱟᱜ ᱟᱹᱰᱤ ᱚᱠᱚᱭ ᱠᱚᱣᱟᱜ ᱫᱚ ᱠᱨᱤᱭᱮᱴᱤᱱᱟᱭᱤᱱ 11, 12, 10, ᱱᱚᱰᱮ ᱛᱤᱱᱟᱹᱜ ᱜᱟᱱ ᱪᱚ ᱨᱤᱯᱳᱨᱴ ᱞᱤᱧ ᱫᱮᱠᱷᱟᱣ ᱟᱵᱤᱱᱟ, ᱨᱮᱯᱷᱟᱨ ᱠᱟᱜᱚᱡᱽ ᱞᱤᱧ ᱫᱮᱠᱷᱟᱣ ᱟᱵᱤᱱᱟ᱾ ᱱᱩᱭ ᱦᱩᱭᱩᱜ ᱠᱟᱱᱟ ᱜᱩᱞᱤᱭᱟ ᱫᱮᱦᱩᱨᱤ᱾ ᱱᱩᱭᱟᱜ ᱛᱟᱭ ᱠᱨᱤᱭᱮᱴᱤᱱᱟᱭᱤᱱ ᱛᱟᱦᱮᱸ ᱠᱟᱱᱟ, ᱩᱱᱤ ᱛᱟᱭ ᱟᱵᱤᱱᱟᱜ ᱱᱚᱣᱟ ᱵᱤᱡᱮᱛᱟᱲᱟ ᱵᱞᱚᱠ ᱨᱤᱱᱤᱡ ᱠᱟᱱᱟ᱾ ᱠᱨᱤᱭᱮᱴᱤᱱᱟᱭᱤᱱ ᱛᱟᱭ ᱦᱩᱭᱩᱜ ᱠᱟᱱᱟ ᱱᱩᱭᱟᱜ ᱫᱚ 11.89, ᱢᱟᱱᱮ 12 ᱯᱟᱠᱟᱯᱟᱠᱤ᱾ ᱤᱭᱩᱨᱤᱭᱟ ᱛᱟᱭ ᱦᱩᱭᱩᱜ ᱠᱟᱱᱟ 146.6, ᱦᱮᱢᱳᱜᱞᱳᱵᱤᱱ ᱛᱟᱭ ᱦᱩᱭᱩᱜ ᱠᱟᱱᱟ ᱢᱟᱛᱨᱚ 5.6᱾ ᱱᱩᱭ ᱱᱚᱜᱼᱚᱭ ᱠᱚ ᱨᱮᱯᱷᱟᱨ ᱞᱮᱫᱮᱭᱟ ᱠᱚ, ᱛᱟᱦᱮᱱ ᱨᱟᱭᱨᱚᱝᱯᱩᱨ ᱠᱚ ᱨᱮᱯᱷᱟᱨ ᱞᱮᱫᱮᱭᱟ ᱠᱚ ᱵᱟᱹᱨᱯᱟᱫᱟ ᱛᱮ᱾ ᱛᱚ ᱱᱩᱠᱩ ᱠᱚ ᱨᱮᱸᱜᱮᱡ ᱦᱚᱲ ᱠᱟᱱᱟ, ᱩᱱᱟᱹᱜ ᱯᱚᱭᱥᱟ ᱵᱟᱹᱱᱩᱜ ᱟᱹᱱᱤᱡ᱾ ᱟᱫᱚ ᱮᱱᱠᱷᱟᱱ ᱰᱟᱭᱨᱮᱠᱴ ᱱᱚᱰᱮ ᱠᱚ ᱟᱹᱜᱩ ᱠᱮᱫᱮᱭᱟ᱾ ᱟᱫᱚ ᱡᱟ ᱦᱚᱸ ᱱᱚᱰᱮ ᱨᱟᱹᱥᱠᱟᱹ ᱥᱟᱛᱞᱟᱜ 3 ᱪᱟᱸᱫᱚ ᱛᱮ ᱱᱩᱭ ᱦᱚᱲᱮ ᱵᱮᱥ ᱮᱱᱟ, ᱱᱤᱛᱚᱜ ᱱᱟᱯᱟᱭ ᱜᱮ ᱢᱮᱱᱟᱜ ᱟᱠᱟᱫᱮᱭᱟ᱾ ᱟᱨ ᱢᱤᱫᱴᱟᱝ ᱚᱱᱠᱟᱱ ᱜᱮ ᱟᱨ ᱢᱤᱫᱴᱟᱝ ᱵᱤᱡᱮᱛᱟᱲᱟ ᱵᱞᱚᱠ ᱨᱤᱱᱤᱡ ᱜᱮ ᱞᱤᱧ ᱫᱮᱠᱷᱟᱣ ᱟᱵᱤᱱᱟ᱾ ᱩᱱᱤ ᱫᱚ ᱦᱤᱠᱤᱢ ᱢᱩᱨᱢᱩ ᱠᱟᱱᱟᱭ᱾ ᱦᱤᱠᱤᱢ ᱢᱩᱨᱢᱩ, ᱠᱨᱤᱭᱮᱴᱤᱱᱤᱱ ᱛᱮ ᱱᱩᱭᱟᱜ ᱦᱩᱭᱩᱜ ᱠᱟᱱᱟ 8.26 ᱟᱨ ᱤᱭᱩᱨᱤᱭᱟ ᱛᱮ ᱦᱩᱭᱩᱜ ᱠᱟᱱᱟ 111᱾ ᱛᱚ ᱱᱩᱭ ᱦᱚᱸᱠᱚ ᱨᱮᱯᱷᱟᱨ ᱞᱮᱫᱟ, ᱱᱚᱜᱼᱚᱭ ᱛᱚᱨᱟ ᱨᱟᱭᱨᱚᱝᱯᱩᱨ ᱠᱚ ᱨᱮᱯᱷᱟᱨ ᱞᱮᱫᱟ ᱠᱚ ᱵᱟᱨᱤᱯᱟᱫᱟ ᱛᱮ᱾ ᱱᱩᱭ ᱦᱚᱸ ᱱᱚᱝᱠᱟ ᱜᱮ ᱟᱡ ᱵᱟᱹᱦᱩ ᱨᱟᱜ ᱨᱟᱜ ᱛᱮ ᱢᱮᱱ ᱠᱮᱜᱼᱟᱭ, "ᱥᱟᱨ, ᱟᱹᱵᱤᱱ ᱱᱤᱦᱟᱹᱛ ᱵᱤᱱ ᱨᱟᱱ ᱞᱤᱧ ᱜᱮᱭᱟ, ᱡᱟᱦᱟᱸ ᱞᱮᱠᱟ ᱛᱮᱜᱮ ᱵᱚᱨᱚᱝ ᱡᱚᱛᱚ ᱦᱩᱲᱩ ᱪᱟᱣᱞᱮ ᱟᱹᱠᱷᱨᱤᱧ ᱠᱟᱛᱮ ᱦᱚᱸ ᱞᱤᱧ ᱯᱩᱭᱥᱟᱹ ᱞᱤᱧ ᱮᱢᱟ ᱵᱤᱱᱟ, ᱨᱟᱱ ᱞᱤᱧ ᱜᱮᱭᱟ ᱵᱤᱱ, ᱚᱱᱠᱟ ᱠᱤᱪᱷᱩ᱾ ᱛᱚ ᱡᱟᱦᱟᱸ ᱞᱤᱧ ᱨᱟᱱ ᱠᱮᱫ ᱠᱤᱱᱟ, ᱛᱚ ᱵᱮᱥ ᱮᱱᱟ ᱠᱤᱱ᱾ ᱚᱱᱠᱟ ᱩᱱᱟᱹᱜ ᱰᱷᱮᱨ ᱠᱨᱤᱴᱤᱱᱟᱭᱤᱱ ᱛᱟᱦᱮᱸ ᱠᱟᱱᱟ, ᱞᱟᱥᱴ ᱨᱮ ᱛᱟᱹᱠᱤᱱ ᱦᱮᱡ ᱮᱱᱟ 0.7 ᱛᱟᱹᱠᱤᱱ ᱦᱮᱡ ᱮᱱᱟ ᱛᱟᱹᱠᱤᱱ ᱠᱨᱤᱴᱤᱱᱟᱭᱤᱱ, ᱢᱟᱱᱮ 0.7, ᱟᱵᱚᱣᱟᱜ ᱠᱷᱚᱱ ᱦᱚᱸ ᱟᱨᱦᱚᱸ ᱠᱤᱱ ᱵᱮᱥ ᱮᱱᱟ, ᱢᱟᱱᱮ 100% ᱠᱤᱱ ᱠᱞᱤᱭᱟᱨ ᱮᱱᱟ᱾ ᱮᱱᱠᱷᱟᱱ ᱱᱩᱭ ᱧᱮᱞᱮ ᱵᱤᱱ, ᱱᱩᱭ ᱫᱚ ᱦᱚᱵᱚᱨ ᱟᱹᱜᱩ ᱞᱮᱫᱮᱭᱟ ᱠᱚ ᱞᱟᱸᱜᱟᱵ ᱞᱟᱸᱜᱟᱵ ᱚᱴᱳ ᱛᱮ ᱛᱟᱦᱮᱱᱚᱜ, ᱟᱨ ᱢᱮᱰᱤᱠᱮᱞ ᱠᱷᱚᱱᱟᱜ ᱨᱩᱣᱟᱹᱲᱤ᱾ ᱮᱱᱠᱷᱟᱱ ᱱᱚᱝᱠᱟ ᱡᱩᱫᱤ ᱠᱚ ᱵᱮᱥᱚᱜᱼᱟ, ᱨᱟᱨᱟᱱ ᱦᱚᱸ ᱨᱟᱹᱥᱠᱟᱹ ᱜᱮ ᱵᱩᱡᱷᱟᱹᱜᱼᱟ᱾ ᱟᱨ ᱢᱟᱱᱮ ᱟᱹᱞᱤᱧᱟᱜ ᱢᱮᱱ ᱫᱚ ᱱᱚᱣᱟ ᱜᱮ, ᱱᱩᱱᱟᱹᱜ ᱥᱤᱨᱤᱭᱟᱥ ᱠᱚᱦᱚᱸ ᱠᱚ ᱵᱮᱥᱚᱜ ᱠᱟᱱ ᱜᱮᱭᱟ᱾ ᱚᱱᱟ ᱛᱮᱜᱮ ᱜᱤᱧ ᱢᱮᱱᱟ, ᱢᱮᱰᱤᱠᱮᱞ ᱩᱱᱠᱩ ᱦᱚᱸ ᱟᱹᱰᱤ ᱜᱟᱱ ᱠᱚ ᱯᱟᱲᱦᱟᱣ ᱟᱠᱟᱱᱟ, ᱰᱚᱠᱴᱚᱨ ᱦᱚᱸ ᱚᱸᱰᱮ ᱪᱟᱞᱟᱣ ᱠᱟᱛᱮ, ᱚᱸᱰᱮ ᱦᱚᱸ ᱪᱟᱞᱟᱜ ᱢᱟᱜᱮ, ᱠᱤ ᱚᱸᱰᱮᱱᱟᱜ ᱩᱱᱠᱩ ᱢᱟ ᱨᱩᱣᱟᱹ ᱟᱡᱟᱨ ᱨᱮᱱᱟᱝ ᱯᱷᱮᱰᱟᱛ ᱠᱚ ᱴᱷᱤᱠᱟᱹᱭᱟ ᱟᱨ ᱠᱚ ᱨᱟᱨᱟᱱᱟ᱾ ᱛᱚ ᱡᱚᱫᱤ ᱚᱸᱰᱮᱱᱟᱜ ᱛᱮ ᱯᱷᱮᱞᱤᱭᱚᱨᱚᱜ ᱠᱟᱱᱟ, ᱮᱱᱠᱷᱟᱱ ᱫᱚ ᱨᱮᱦᱮᱫ ᱨᱟᱱ ᱠᱟᱹᱢᱤ ᱜᱮᱭᱟᱭ᱾ ᱤᱠᱷᱟᱹᱱ ᱟᱹᱰᱤᱜᱟᱱ ᱰᱟᱠᱛᱚᱨᱟᱱ ᱡᱟᱦᱟᱸᱭ ᱠᱚᱠᱚ ᱡᱚᱢ ᱠᱟᱜ ᱠᱟᱱᱟ, ᱩᱱᱠᱩᱣᱟᱜ ᱫᱚ ᱱᱟᱥᱮᱱᱟᱜ ᱵᱤᱞᱚᱢᱚᱜ ᱠᱟᱱ ᱛᱟᱠᱚᱣᱟ ᱵᱮᱥᱚᱜ ᱨᱮ᱾ ᱟᱨ ᱡᱟᱦᱟᱸᱭ ᱠᱚ ᱧᱟᱢ ᱛᱟᱨᱟ ᱰᱟᱭᱨᱮᱠᱴ ᱨᱮᱦᱮᱫ ᱥᱮᱸᱫᱮᱫ ᱠᱚ ᱡᱚᱢᱮᱜᱼᱟ, ᱮᱴᱟᱜ ᱨᱮᱢᱟ ᱱᱟᱦᱟᱜ ᱵᱟᱹᱞᱤᱧ ᱞᱟᱹᱭ ᱠᱮᱭᱟ, ᱱᱚᱰᱮ ᱤᱧ ᱴᱷᱮᱱᱟᱜ, ᱩᱱᱠᱩ ᱫᱚ ᱞᱚᱜᱚᱱ ᱜᱮᱠᱚ ᱟᱨᱳᱜᱽᱭᱚᱜ ᱠᱟᱱᱟ ᱚᱱᱠᱟ᱾ ᱛᱚ ᱟᱹᱞᱤᱧ ᱴᱷᱮᱱ ᱫᱚ ᱱᱚᱣᱟ ᱵᱤᱠᱚᱞᱯᱚ ᱢᱮᱱᱟᱜᱼᱟ ᱨᱟᱱ ᱨᱮᱱᱟᱝ᱾ ᱱᱤᱭᱟᱹ ᱨᱟᱱ ᱠᱚ ᱡᱚᱢ ᱠᱟᱛᱮ ᱡᱩᱫᱤ ᱟᱡ ᱵᱟᱭ ᱠᱞᱤᱭᱟᱨᱚᱜ ᱠᱟᱱᱟ, ᱮᱱᱠᱷᱟᱱ ᱚᱠᱟ ᱚᱠᱟ ᱨᱟᱱ ᱠᱚ ᱮᱢ ᱦᱩᱭᱩᱜᱼᱟ? ᱟᱹᱞᱤᱧ ᱴᱷᱮᱱ ᱠᱤᱰᱱᱤ ᱨᱟᱱ ᱡᱚᱛᱚ ᱨᱮ ᱞᱤᱧ ᱥᱟᱯᱲᱟᱣ ᱟᱠᱟᱜᱼᱟ, ᱢᱟᱱᱮ 40 ᱯᱟᱠᱷᱟᱯᱟᱠᱷᱤ, 40 ᱯᱨᱚᱠᱟᱨ ᱯᱟᱠᱷᱟᱯᱟᱠᱷᱤ᱾ ᱛᱚ 40 ᱯᱨᱚᱠᱟᱨ ᱯᱟᱠᱷᱟᱯᱟᱠᱷᱤ ᱨᱮ ᱦᱚᱭᱛᱳ ᱚᱠᱚᱭ ᱫᱚ ᱢᱚᱬᱮ ᱜᱚᱴᱟᱝ ᱛᱮᱦᱚᱸᱭ ᱵᱮᱥᱚᱜᱼᱟ, ᱚᱠᱚᱭ ᱫᱚ ᱯᱮᱭᱟ ᱛᱮᱦᱚᱸᱭ ᱵᱮᱥᱚᱜᱼᱟ, ᱟᱡᱟᱜ ᱨᱤᱯᱳᱨᱴ ᱤᱫᱤ ᱠᱟᱛᱮ ᱠᱟᱱᱟ, ᱨᱤᱯᱳᱨᱴ ᱪᱮᱫ ᱮ ᱞᱟᱹᱭᱟ᱾ ᱡᱩᱫᱤ ᱡᱟᱦᱟᱸᱭ ᱥᱤᱨᱤᱭᱟᱥᱟ, ᱮᱱᱠᱷᱟᱱ ᱩᱱᱤ ᱫᱚ ᱰᱷᱮᱨ ᱫᱷᱟᱨᱟ ᱢᱮᱰᱤᱥᱤᱱ ᱮᱢ ᱦᱩᱭᱩᱜᱼᱟ᱾ ᱤᱠᱷᱟᱹᱱ 100% ᱡᱚᱛᱚ ᱜᱮᱠᱚ ᱵᱮᱥᱚᱜᱼᱟ᱾ ᱵᱟᱝᱟ, ᱢᱤᱫᱴᱟᱝ ᱡᱤᱱᱤᱥ ᱫᱚ 50%, ᱢᱤᱫᱴᱟᱝ ᱠᱤᱰᱱᱤ ᱛᱮ 50% ᱠᱷᱟᱨᱟᱯ ᱠᱚᱜᱼᱟ, ᱩᱱᱤ ᱫᱚ ᱟᱹᱵᱤᱱᱟᱜ ᱤᱫᱤ ᱠᱟᱛᱮ ᱛᱤᱱᱟᱹᱜ ᱫᱤᱱ ᱞᱟᱜᱟᱣᱟᱭᱟ ᱵᱮᱥᱚᱜ ᱞᱟᱹᱜᱤᱫ? ᱦᱚᱸ, 50% ᱡᱩᱫᱤ ᱠᱷᱟᱨᱟᱯ ᱠᱚᱜᱼᱟ ᱟᱨ 50% ᱡᱩᱫᱤ ᱠᱷᱟᱨᱟᱯ ᱠᱚᱜᱼᱟ ᱟᱨ ᱥᱳᱰᱤᱭᱟᱢ ᱯᱚᱴᱟᱥᱤᱭᱟᱢ ᱴᱷᱤᱠ ᱜᱮ ᱛᱟᱦᱮᱱᱟ ᱟᱨ ᱤᱭᱩᱨᱤᱠ ᱮᱥᱤᱰ ᱦᱚᱸ ᱴᱷᱤᱠ ᱜᱮ ᱛᱟᱦᱮᱱᱟ ᱟᱨ ᱯᱨᱳᱴᱤᱱ ᱛᱟᱭ ᱵᱟᱭ ᱞᱤᱠᱮᱡᱚᱜᱼᱟ, ᱟᱪᱪᱷᱟ᱾ ᱮᱱᱠᱷᱟᱱ ᱫᱚ ᱩᱱᱤ 3 ᱢᱟᱹᱦᱱᱟᱹ ᱠᱷᱚᱱ 3.5 ᱢᱟᱹᱦᱱᱟᱹ, ᱰᱷᱮᱨ ᱛᱮ ᱰᱷᱮᱨ 4 ᱢᱟᱹᱦᱱᱟᱹ ᱛᱮ 100% ᱠᱞᱤᱭᱟᱨᱚᱜᱼᱟ᱾ 100% ᱠᱞᱤᱭᱟᱨᱚᱜᱼᱟ᱾ ᱱᱚᱰᱮ ᱟᱹᱵᱤᱱ ᱱᱚᱜᱼᱚᱭ ᱱᱟᱜ ᱵᱤᱱ ᱧᱮᱞ ᱠᱮᱜᱼᱟ, ᱡᱟᱦᱟᱸᱭ ᱠᱚ ᱱᱚᱜᱼᱚᱭ ᱵᱤᱱ ᱧᱮᱞ ᱠᱮᱜᱼᱟ 11 ᱢᱮᱱᱟᱜᱼᱟ, ᱩᱱᱤ ᱢᱟ 55 ᱫᱚ ᱪᱮᱫ, ᱩᱱᱤ ᱫᱚ 100% ᱪᱟᱵᱟ ᱟᱠᱟᱱ ᱞᱮᱠᱟ ᱵᱷᱟᱹᱵᱤ ᱠᱟᱜ ᱵᱤᱱ ᱩᱱᱤᱭᱟᱜ ᱫᱚ᱾ ᱛᱚ ᱚᱱᱠᱟ ᱞᱮᱠᱟ᱾ ᱟᱨ ᱡᱩᱫᱤ ᱡᱟᱦᱟᱸᱭᱟᱜ ᱤᱭᱩᱨᱤᱭᱟ ᱛᱟᱭ, ᱤᱭᱩᱨᱤᱠ ᱮᱥᱤᱰ ᱛᱟᱭ ᱯᱨᱚᱵᱞᱮᱢ ᱢᱮᱱᱟᱜᱼᱟ, ᱤᱭᱩᱨᱤᱠ ᱮᱥᱤᱰ ᱯᱨᱚᱵᱞᱮᱢ ᱢᱮᱱᱟᱜᱼᱟ, ᱯᱨᱚᱴᱤᱱ ᱛᱟᱭ ᱡᱳᱨᱫᱟᱨ ᱞᱤᱠᱮᱡᱚᱜ ᱠᱟᱱ ᱜᱮᱭᱟ, ᱥᱳᱰᱤᱭᱟᱢ ᱯᱚᱴᱟᱥᱤᱭᱟᱢ ᱠᱟᱞᱥᱤᱭᱟᱢ ᱵᱟᱭ ᱛᱟᱦᱮᱸ ᱠᱟᱱᱟ, ᱦᱮᱢᱳᱜᱞᱳᱵᱤᱱ ᱵᱟᱭ ᱛᱟᱦᱮᱱ ᱠᱟᱱᱟ, ᱩᱱᱤ ᱫᱚ ᱦᱟᱱᱟ ᱠᱚ ᱨᱤᱠᱚᱵᱷᱟᱨᱤ ᱛᱟᱨᱟ ᱯᱟᱲᱟᱣᱟ᱾ ᱦᱟᱱᱟ ᱠᱚ, sodium, potassium, calcium, urea, uric acid ᱟᱨ ᱟᱹᱵᱤᱱᱟᱜ ᱱᱚᱣᱟ ᱯᱨᱚᱴᱤᱱ ᱡᱟᱦᱟᱸ ᱮᱞᱵᱩᱢᱤᱱ ᱠᱚ ᱡᱟᱦᱟᱸ ᱞᱤᱠᱮᱡᱚᱜ ᱠᱟᱱᱟ, ᱚᱱᱟ ᱠᱚ ᱢᱟᱱᱮ ᱠᱞᱤᱭᱟᱨ ᱛᱟᱨᱟ ᱯᱟᱲᱟᱣᱟ᱾ ᱡᱩᱫᱤ ᱚᱱᱟ ᱠᱚ ᱵᱟᱹᱵᱤᱱ ᱠᱞᱤᱭᱟᱨᱟ, ᱡᱟᱦᱟᱸ ᱜᱮ ᱱᱚᱣᱟ ᱨᱟᱱ ᱟᱹᱵᱤᱱ ᱵᱟᱭ ᱵᱮᱥᱚᱜᱼᱟ᱾ ᱟᱨ ᱮᱴᱟᱜ ᱠᱚᱨᱮ ᱦᱚᱸ ᱟᱭᱩᱨᱵᱮᱫ ᱛᱮᱠᱚ ᱨᱟᱱᱚᱜ ᱠᱟᱱ ᱜᱮᱭᱟ, ᱩᱱᱠᱩ ᱯᱷᱮᱞᱤᱭᱚᱨ ᱠᱟᱛᱮ ᱱᱚᱰᱮ ᱠᱚ ᱦᱤᱡᱩᱜ ᱠᱟᱱᱟ, ᱚᱱᱟ ᱜᱮ ᱠᱟᱨᱚᱱ ᱫᱚ ᱦᱩᱭᱩᱜ ᱠᱟᱱᱟ᱾ ᱟᱹᱞᱤᱧ ᱡᱟᱦᱟᱸ ᱞᱤᱧ ᱧᱮᱞ ᱧᱟᱢ, ᱪᱤᱠᱟᱹᱛᱮ ᱤᱧ ᱚᱱᱟ ᱠᱚᱧ ᱠᱚᱱᱴᱨᱳᱞ ᱛᱚᱨᱟᱭᱮᱫ ᱠᱷᱟᱱ ᱠᱚ ᱵᱮᱥᱚᱜ ᱠᱟᱱᱟ᱾ ᱟᱫᱚ ᱯᱷᱚᱨᱚᱠ ᱤᱱᱟᱹᱜ ᱯᱟᱲᱟᱜ ᱠᱟᱱᱟ, ᱡᱩᱫᱤ ᱩᱱᱟᱹᱜ ᱜᱟᱱ ᱵᱤᱱ ᱡᱚᱛᱚ ᱡᱟᱵᱚᱛᱤᱭᱚ ᱠᱤᱰᱱᱤ ᱵᱮᱢᱟᱨ ᱱᱚᱝᱠᱟᱱᱟᱜ ᱠᱟᱱᱟ, ᱦᱚᱲᱢᱚ ᱨᱮᱭᱟᱜ ᱡᱚᱛᱚᱣᱟᱜ ᱮ ᱠᱷᱟᱨᱟᱯ ᱛᱟᱨᱟᱭᱟ, ᱚᱱᱟ ᱨᱮᱠᱚ ᱜᱩᱡᱩᱜᱼᱟ᱾ ᱮᱱᱠᱷᱟᱱ ᱚᱱᱟ ᱠᱚᱵᱤᱱ ᱵᱮᱥ ᱛᱟᱨᱟᱭ ᱛᱮ ᱟᱹᱰᱤ ᱜᱟᱱ ᱩᱱᱤ ᱵᱟᱡᱮᱴ ᱯᱟᱲᱟᱣ ᱜᱚᱫᱟᱭᱟ᱾ ᱢᱟᱱᱮ 4000, 3500, 5000 ᱚᱱᱠᱟ ᱦᱚᱸ ᱦᱮᱡ ᱜᱚᱫᱟᱭᱟ᱾ ᱱᱤᱛ ᱦᱚᱸ ᱵᱷᱩᱵᱽᱱᱮᱥᱚᱨ ᱠᱚᱨᱮ ᱠᱷᱚᱱ ᱠᱚ ᱨᱩᱣᱟᱹᱲ ᱟᱠᱟᱱᱟ, ᱦᱚᱸ᱾ ᱱᱚᱝᱠᱟᱱ ᱯᱮᱥᱮᱱᱴ ᱠᱚ ᱥᱮᱴᱮᱨ ᱟᱠᱟᱱᱟ᱾ ᱥᱮᱴᱮᱨ ᱟᱠᱟᱱᱟ ᱠᱚ, ᱥᱮᱴᱮᱨ ᱟᱠᱟᱱᱟ ᱠᱚ᱾ ᱟᱨᱦᱚᱸ ᱢᱳᱦᱚᱱ ᱢᱟᱹᱡᱷᱤ ᱥᱚᱰᱩ ᱵᱷᱟᱭ, ᱢᱳᱦᱚᱱ ᱢᱟᱹᱡᱷᱤ, ᱟᱵᱚᱭᱤᱡ ᱢᱩᱠᱷᱭᱚᱢᱚᱱᱛᱨᱤ᱾ ᱢᱩᱠᱷᱭᱚᱢᱚᱱᱛᱨᱤ ᱢᱳᱦᱚᱱ ᱢᱟᱹᱡᱷᱤ ᱥᱚᱰᱩ ᱵᱷᱟᱭ ᱡᱟᱦᱟᱸ ᱵᱷᱩᱵᱽᱱᱮᱥᱚᱨ ᱴᱨᱤᱴᱢᱮᱱᱴ ᱠᱚ ᱪᱟᱞᱟᱣ ᱞᱮᱱ ᱛᱟᱦᱮᱸᱫ, ᱩᱱᱠᱩ ᱟᱫᱚ ᱢᱳᱦᱚᱱ ᱢᱟᱹᱡᱷᱤ ᱥᱤᱮᱢ ᱜᱚᱢᱠᱮ ᱛᱤᱠᱤᱱᱤᱡ ᱮᱨᱟ, ᱩᱱᱠᱤᱱᱮ ᱰᱟᱭᱨᱮᱠᱴ ᱢᱟᱱᱮ ᱪᱮᱫ ᱥᱟᱡᱮᱥᱚᱱ ᱮᱢᱟᱫ ᱠᱤᱱᱟ ᱡᱮ ᱵᱟᱝᱟ ᱪᱟᱞᱟᱜ ᱵᱤᱱ, ᱫᱚ ᱱᱟᱦᱟᱜ ᱡᱟᱢᱫᱟ ᱵᱞᱚᱠ ᱨᱮ ᱢᱤᱫᱴᱟᱝ ᱥᱩᱱᱫᱚᱨ ᱢᱳᱦᱚᱱ ᱦᱮᱢᱵᱨᱚᱢ ᱧᱩᱛᱩᱢᱟᱱᱤᱡ ᱚᱸᱰᱮ ᱨᱟᱱᱮᱫ ᱠᱚᱣᱟᱭ, ᱚᱸᱰᱮ ᱡᱟᱦᱚ ᱚᱸᱰᱮ ᱪᱟᱞᱟᱜ ᱵᱤᱱ᱾ ᱟᱫᱚ ᱱᱚᱸᱰᱮ ᱠᱚ ᱵᱷᱮᱡᱟ ᱞᱮᱫ ᱠᱤᱱᱟ, ᱟᱫᱚ ᱡᱟᱦᱚ ᱱᱚᱸᱰᱮ ᱠᱤᱱ ᱨᱟᱱᱚᱜ ᱠᱟᱱ ᱛᱟᱦᱮᱸᱫ, ᱨᱟᱱ ᱱᱟᱠᱤᱱ, ᱱᱟᱯᱟᱭ ᱱᱟᱠᱤᱱ, ᱚᱱᱠᱟ ᱦᱩᱭᱱᱟ ᱠᱟᱛᱷᱟ᱾ ᱟᱫᱚ ᱟᱹᱞᱤᱧ ᱱᱚᱣᱟ ᱞᱤᱧ ᱢᱮᱱᱟ, ᱦᱳᱭᱛᱳ ᱡᱩᱫᱤ ᱦᱩᱱᱟᱹᱝ ᱦᱟᱸᱰᱮ ᱱᱟᱰᱮ ᱞᱮ ᱚᱠᱟ ᱠᱚᱨᱮ ᱞᱤᱧ ᱦᱟᱹᱱᱤ ᱱᱟᱹᱭ ᱛᱮᱞᱤᱧ ᱪᱮᱫ ᱠᱟᱜᱼᱟ, ᱦᱳᱭᱛᱳ ᱱᱚᱝᱠᱟ ᱠᱚ ᱥᱟᱠᱥᱮᱥᱚᱜ ᱪᱚ ᱵᱟᱝ ᱪᱚᱝ, ᱛᱚ ᱟᱹᱞᱤᱧ ᱫᱚ ᱱᱚᱣᱟ ᱨᱮᱭᱟᱜ ᱠᱳᱨᱥ ᱞᱤᱧ ᱠᱚᱨᱟᱣ ᱟᱠᱟᱜᱼᱟ᱾ ᱵᱟᱨᱭᱟ ᱚᱱᱩᱥᱴᱷᱟᱱ ᱨᱮ ᱠᱳᱨᱥ ᱞᱤᱧ ᱠᱚᱨᱟᱣ ᱟᱠᱟᱜᱼᱟ ᱟᱨ ᱞᱤᱧ ᱯᱟᱥ ᱟᱠᱟᱜᱼᱟ᱾ ᱢᱟᱱᱮ 2-2 ᱥᱟᱞ ᱠᱳᱨᱥ ᱞᱤᱧ ᱠᱚᱨᱟᱣ ᱟᱠᱟᱜᱼᱟ, 2 ᱥᱮᱨᱢᱟ ᱠᱳᱨᱥ, ᱟᱭᱩᱨᱵᱮᱫ ᱨᱮᱱᱟᱝ ᱰᱤᱯᱞᱳᱢᱟ ᱠᱳᱨᱥ, ᱰᱤᱜᱽᱨᱤ ᱠᱳᱨᱥ᱾ ᱟᱨ ᱚᱱᱟ ᱟᱫᱷᱟᱨ ᱛᱮᱜᱮ ᱞᱤᱧ ᱨᱟᱱᱮᱫ ᱠᱚᱣᱟ᱾ ᱱᱤᱛᱚᱜ ᱦᱚᱸ ᱡᱩᱫᱤ ᱡᱟᱦᱟᱸ ᱞᱤᱧ ᱠᱚᱱᱯᱷᱤᱭᱩᱡᱚᱜᱼᱟ, ᱟᱨ ᱱᱤᱛᱚᱜ ᱦᱚᱸ ᱟᱹᱞᱤᱧ ᱟᱞᱮᱭᱟᱜ ᱤᱭᱩᱱᱤᱵᱷᱟᱨᱥᱤᱴᱤ ᱞᱤᱧ ᱠᱚᱞᱟ, ᱩᱱᱠᱩ ᱞᱤᱧ, ᱥᱟᱨ ᱛᱮᱠᱚ ᱞᱤᱧ ᱠᱩᱞᱤ ᱠᱚᱣᱟ, ᱜᱚᱢᱠᱮ ᱠᱚᱞᱤᱧ ᱠᱩᱞᱤ ᱠᱚᱣᱟ, ᱥᱟᱡᱮᱥᱚᱱ ᱠᱚ ᱮᱢᱟᱞᱤᱧᱟ, ᱠᱷᱟᱱ ᱜᱮ ᱠᱚ ᱨᱟᱱᱚᱜᱼᱟ ᱟᱨ ᱠᱚ ᱵᱮᱥᱚᱜ ᱠᱟᱱᱟ᱾ ᱦᱮᱸ, ᱨᱟᱱ ᱠᱚ ᱱᱚᱰᱮ ᱜᱮ ᱵᱮᱱᱟᱣ ᱠᱟᱱᱟ? ᱦᱚᱸ, ᱱᱚᱰᱮ ᱜᱮᱞᱤᱧ ᱵᱮᱱᱟᱣᱮᱫᱼᱟ᱾ ᱠᱟᱹᱴᱤᱡ ᱵᱤᱱ ᱤᱫᱤ ᱧᱚᱜ ᱵᱚᱱᱟ, ᱦᱚᱸ, ᱚᱠᱟ ᱡᱟᱭᱜᱟ ᱨᱮ ᱪᱟᱞᱟᱣ ᱵᱚᱱ? ᱱᱚᱣᱟ ᱫᱟᱜ ᱛᱮ, ᱱᱚᱣᱟ ᱡᱟᱦᱟᱸ, ᱱᱚᱣᱟ ᱫᱟᱜ ᱛᱮ, ᱢᱟᱱᱮ ᱠᱤ ᱱᱚᱣᱟ ᱵᱚᱴᱚᱞ ᱫᱟᱜ, ᱟᱪᱪᱷᱟ᱾ ᱱᱚᱣᱟ ᱦᱚᱸᱞᱤᱧ ᱴᱮᱥᱴᱟ᱾ ᱟᱹᱞᱤᱧᱟᱜ TDS tester ᱢᱮᱱᱟᱜᱼᱟ, ᱚᱱᱟ ᱫᱟᱜ ᱞᱤᱧ ᱴᱮᱥᱴᱟ, ᱠᱤᱨᱤᱧ ᱫᱟᱜ ᱦᱚᱸ᱾ ᱱᱚᱣᱟ ᱞᱤᱧ ᱴᱮᱥᱴᱟ ᱛᱤᱱᱟᱹᱜ ᱢᱮᱱᱟᱜᱼᱟ, ᱢᱟᱱᱮ ᱪᱮᱫ ᱞᱮᱠᱟ ᱢᱮᱱᱟᱜᱼᱟ᱾ ᱟᱫᱚ ᱱᱚᱣᱟ ᱨᱮᱭᱟᱜ ᱮ ᱫᱮᱠᱷᱟᱣᱮᱫᱼᱟ ᱢᱟᱛᱨᱚ TDS ᱮ ᱫᱮᱠᱷᱟᱣᱮᱜᱼᱟ ᱟᱹᱵᱤᱱᱟᱜ 47 ᱢᱟᱛᱨᱚ᱾ ᱟᱨ 250 ᱠᱷᱚᱱᱟᱜ ᱡᱟᱦᱟᱸ TDS ᱡᱩᱫᱤ 250 ᱠᱷᱚᱱᱟᱜ ᱰᱷᱮᱨ ᱮ ᱫᱮᱠᱷᱟᱣ ᱠᱮᱜᱼᱟ ᱚᱱᱟ ᱤᱭᱟᱹ ᱛᱟᱭ, ᱚᱱᱟ ᱢᱤᱴᱟᱨ, ᱮᱱᱠᱷᱟᱱ ᱫᱚ ᱚᱱᱟ ᱫᱟᱜ ᱫᱚ ᱧᱩ ᱡᱳᱜᱽᱜᱚ ᱫᱚ ᱵᱟᱝ ᱠᱟᱱᱟ᱾ ᱟᱨ ᱠᱤᱰᱱᱤ ᱯᱮᱥᱮᱱᱴ ᱦᱚᱸ ᱚᱱᱟ ᱫᱚ ᱵᱟᱝ ᱧᱩ ᱫᱚᱨᱠᱟᱨ᱾ ᱮᱱᱠᱷᱟᱱ ᱱᱚᱣᱟ ᱞᱤᱧ ᱴᱮᱥᱴ ᱠᱮᱜᱼᱟ, ᱱᱚᱣᱟ ᱫᱚ ᱴᱷᱤᱠ ᱜᱮ ᱛᱟᱦᱮᱱ ᱠᱟᱱᱟ᱾ ᱟᱨ ᱮᱱᱠᱷᱟᱱ ᱱᱚᱣᱟ ᱛᱮᱜᱮ ᱞᱤᱧ ᱵᱮᱱᱟᱣᱮᱜᱼᱟ᱾ ᱟᱪᱪᱷᱟ, ᱟᱨ ᱱᱚᱰᱮ ᱟᱹᱞᱤᱧ ᱞᱤᱧ ᱵᱮᱱᱟᱣᱟ, ᱯᱷᱮᱠᱴᱨᱤ ᱛᱟᱹᱞᱤᱧ ᱫᱚ ᱱᱚᱰᱮ᱾ ᱟᱪᱪᱷᱟ, ᱨᱚ ᱢᱮᱴᱮᱨᱤᱭᱟᱞᱥ, ᱟᱹᱞᱤᱧᱟᱜ ᱨᱚ ᱢᱮᱴᱮᱨᱤᱭᱟᱞᱥ ᱱᱚᱰᱮ ᱛᱟᱹᱞᱤᱧ ᱢᱮᱱᱟᱜᱼᱟ, ᱱᱚᱰᱮ ᱛᱚᱨᱟ᱾ ᱟᱪᱪᱷᱟ, ᱱᱚᱣᱟ ᱨᱚ ᱢᱮᱴᱮᱨᱤᱭᱟᱞᱥ ᱱᱚᱣᱟ ᱫᱚ ᱨᱚ ᱢᱮᱴᱮᱨᱤᱭᱟᱞᱥ᱾ ᱦᱳᱭ, ᱱᱚᱰᱮ ᱫᱚ ᱱᱚᱜᱼᱚᱭ ᱨᱮᱦᱮᱫ ᱠᱚ ᱢᱮᱱᱟᱜᱼᱟ, ᱦᱮᱸ, ᱨᱮᱦᱮᱫ ᱠᱚ ᱢᱮᱱᱟᱜᱼᱟ, ᱪᱷᱟᱞ ᱠᱚ ᱢᱮᱱᱟᱜᱼᱟ, ᱜᱩᱸᱰᱟᱹ ᱠᱚ ᱢᱮᱱᱟᱜᱼᱟ, ᱥᱟᱠᱟᱢ ᱠᱚ ᱢᱮᱱᱟᱜᱼᱟ, ᱮᱢᱟᱱ ᱛᱮᱢᱟᱱᱟᱜ ᱠᱚ ᱱᱚᱜᱼᱚᱭ ᱛᱚᱨᱟ ᱯᱩᱨᱟᱹ᱾ ᱱᱚᱣᱟ ᱫᱚ ᱥᱟᱺᱜᱤᱧ ᱥᱟᱺᱜᱤᱧ ᱠᱷᱚᱱᱟᱜ ᱦᱤᱡᱩᱜᱼᱟ, ᱜᱟᱹᱰᱤ ᱠᱚᱛᱮ ᱞᱤᱧ ᱢᱟᱜᱟᱣᱟ ᱰᱷᱮᱨ ᱰᱷᱮᱨ᱾ ᱪᱚᱞᱚ, ᱟᱨ ᱢᱮᱥᱤᱱ ᱵᱚᱱ ᱧᱮᱞ ᱞᱮᱜᱮ ᱫᱮᱞᱟ᱾ ᱱᱚᱣᱟ ᱛᱟᱹᱞᱤᱧ ᱫᱚ, ᱱᱚᱣᱟ ᱛᱟᱹᱞᱤᱧ ᱱᱚᱰᱮ ᱜᱨᱟᱭᱤᱱᱰᱚᱜ᱾ ᱦᱳᱭ, ᱱᱚᱰᱮ ᱢᱮᱱᱟᱜᱼᱟ᱾ ᱱᱚᱣᱟ ᱫᱚ ᱢᱮᱥᱤᱱ ᱠᱟᱱᱟ᱾ ᱱᱚᱣᱟ ᱫᱚ ᱢᱚᱴᱟᱢᱩᱴᱤ ᱱᱚᱣᱟ ᱵᱚᱛᱚᱞ ᱨᱮ ᱧᱮᱞᱚᱜ ᱠᱟᱱᱟ᱾ ᱱᱚᱣᱟ ᱫᱚ ᱵᱮᱱᱟᱣ ᱦᱩᱭ ᱥᱟᱹᱛ ᱟᱠᱟᱱᱟ᱾ ᱵᱮᱱᱟᱣ ᱦᱩᱭ ᱥᱟᱹᱛ ᱨᱮᱰᱤ ᱟᱠᱟᱱᱟ᱾ ᱟᱪᱪᱷᱟ, ᱟᱪᱪᱷᱟ᱾ ᱟᱨ ᱢᱤᱫᱴᱟᱝ ᱱᱚᱜᱼᱚᱭ ᱱᱚᱣᱟ ᱵᱟᱹᱠᱤ ᱟᱠᱟᱱᱟ, ᱱᱚᱰᱮ ᱱᱟᱜ ᱱᱚᱣᱟ ᱡᱟᱣᱟ ᱟᱠᱟᱱᱟ᱾ ᱱᱚᱣᱟ ᱛᱤᱱᱟᱹᱜ ᱫᱤᱱ ᱡᱟᱣᱟ ᱨᱮ, ᱛᱤᱱᱟᱹᱜ ᱫᱤᱱ? 3 ᱢᱟᱦᱟ ᱡᱟᱣᱟᱜᱼᱟ᱾ 3 ᱢᱟᱦᱟ ᱡᱟᱣᱟᱜᱼᱟ᱾ ᱚᱸᱰᱮ ᱪᱷᱟᱹᱱᱤᱜᱼᱟ, ᱱᱚᱰᱮ ᱦᱚᱸ ᱟᱹᱰᱤ ᱜᱟᱱ ᱨᱟᱱ ᱢᱮᱥᱟ ᱠᱟᱛᱮ ᱡᱟᱣᱟ ᱟᱠᱟᱱᱟ᱾ ᱛᱟᱨᱯᱚᱨᱮ ᱱᱚᱣᱟ ᱪᱷᱟᱹᱱᱤᱜᱼᱟ, ᱪᱷᱟᱹᱱᱤ ᱯᱚᱨᱮ ᱟᱨᱦᱚᱸ ᱦᱟᱱᱟ ᱱᱚᱣᱟ ᱮᱵᱚᱝ ᱠᱚ ᱥᱟᱞᱟᱜ ᱚᱱᱟ ᱪᱮᱫ ᱜᱩᱸᱰᱟᱹ ᱠᱚ ᱢᱮᱱᱟᱜᱼᱟ, ᱵᱷᱚᱥᱢᱚ ᱠᱚ ᱢᱮᱱᱟᱜᱼᱟ, ᱪᱮᱫ ᱠᱚ ᱚᱱᱟ ᱠᱚ ᱥᱟᱞᱟᱜ ᱢᱮᱥᱟᱜᱼᱟ᱾ ᱦᱮᱸᱥᱮ? ᱟᱫᱚ ᱚᱱᱟ ᱠᱟᱱᱟ᱾ ᱱᱚᱣᱟ ᱛᱮᱞᱤᱧ ᱵᱮᱱᱟᱣᱟ, ᱱᱚᱣᱟ ᱦᱚᱸ ᱚᱱᱟ ᱠᱟᱱ ᱜᱮᱭᱟ, ᱱᱚᱣᱟ ᱦᱚᱸ ᱢᱮᱥᱤᱱ ᱢᱮᱱᱟᱜᱼᱟ᱾ ᱱᱚᱣᱟ ᱠᱚᱛᱮ ᱞᱤᱧ ᱵᱮᱱᱟᱣᱮᱫᱼᱟ᱾ ᱟᱹᱵᱤᱱ ᱱᱤᱡᱮ ᱜᱮᱵᱤᱱ ᱱᱤᱡᱮ ᱜᱮᱞᱤᱧ ᱵᱮᱱᱟᱣᱟ᱾ ᱱᱚᱜᱼᱚᱭ ᱱᱚᱜᱼᱱᱟ ᱠᱚᱫᱚ ᱯᱨᱚᱥᱴᱮᱴ ᱨᱮᱭᱟᱜ ᱠᱚᱧᱪᱟ ᱢᱟᱞ ᱠᱚ ᱠᱟᱱᱟ ᱱᱚᱣᱟ ᱫᱚ᱾ ᱱᱚᱣᱟ ᱮᱱᱰᱳᱢᱮᱴᱨᱤᱳᱥᱤᱥ ᱨᱮᱭᱟᱜ ᱱᱩᱠᱤᱱ ᱱᱚᱣᱟ ᱠᱚᱫᱚ ᱚᱱᱟ ᱨᱮᱭᱟᱜ ᱪᱷᱟᱞ ᱠᱟᱱᱟ᱾ ᱚᱱᱟ ᱠᱚ ᱟᱨ ᱱᱚᱣᱟ ᱠᱚ, ᱱᱚᱣᱟ ᱛᱟᱨᱟ, ᱱᱚᱣᱟ ᱠᱚ ᱚᱱᱟ ᱨᱮᱭᱟᱜ ᱠᱚᱧᱪᱟ ᱢᱟᱞ ᱠᱟᱱᱟ᱾ ᱱᱚᱣᱟ ᱫᱚ ᱢᱤᱫᱴᱟᱝ, ᱢᱟᱱᱮ, ᱚᱱᱟ ᱢᱟ ᱡᱚᱛᱚ ᱦᱚᱲ ᱵᱮᱢᱟᱨ ᱵᱟᱭ ᱧᱟᱢ ᱠᱚᱣᱟ ᱛᱚ, ᱟᱹᱰᱤ ᱠᱚᱢ ᱧᱟᱢ ᱠᱚᱣᱟ, ᱮᱱᱠᱷᱟᱱ ᱠᱚᱢ ᱠᱚᱢ ᱜᱮ ᱵᱮᱱᱟᱜ ᱠᱟᱱᱟ᱾ ᱟᱨ ᱵᱟᱫ ᱵᱟᱹᱠᱤ ᱢᱟ ᱦᱟᱸᱰᱮ ᱜᱩᱸᱰᱟᱹ ᱢᱟ ᱦᱟᱸᱰᱮ ᱯᱮ ᱧᱮᱞ ᱠᱮᱜᱼᱟ᱾ ᱜᱚᱢᱠᱮ, ᱰᱟᱭᱟᱵᱮᱴᱤᱥ ᱫᱚ ᱵᱤᱱ ᱨᱟᱱᱮᱫ ᱠᱚᱣᱟ? ᱦᱚᱸ, ᱰᱟᱭᱟᱵᱮᱴᱤᱥ ᱞᱤᱧ ᱨᱟᱱᱮᱫ ᱠᱚᱣᱟ᱾ ᱰᱟᱭᱟᱵᱮᱴᱤᱥ ᱞᱤᱧ ᱨᱟᱱᱮᱫ ᱠᱚᱣᱟ᱾ ᱰᱟᱭᱟᱵᱮᱴᱤᱥ ᱫᱚ ᱱᱚᱝᱠᱟᱜ ᱠᱟᱱᱟ, ᱡᱩᱫᱤ ᱡᱟᱦᱟᱸᱭ ᱧᱟᱢ ᱛᱟᱨᱟ ᱞᱚᱜᱚᱱ ᱫᱷᱟᱨᱟ, ᱞᱚᱜᱚᱱ ᱫᱷᱟᱨᱟ ᱡᱩᱫᱤ ᱟᱭᱩᱨᱵᱮᱫ ᱜᱮ ᱡᱚᱢᱟᱭ, ᱮᱠᱫᱚᱢ ᱪᱟᱵᱟᱜᱼᱟ, ᱢᱟᱱᱮ ᱢᱤᱫ ᱪᱟᱸᱫᱚ ᱵᱷᱤᱛᱤᱨ ᱨᱮ ᱪᱟᱵᱟᱜᱼᱟ᱾ ᱡᱟᱦᱟᱸᱭ ᱢᱟᱨᱮ ᱠᱚᱜᱼᱟᱭ, ᱮᱱᱠᱷᱟᱱ ᱫᱚ ᱴᱟᱭᱤᱢ ᱮ ᱤᱫᱤ ᱧᱚᱜᱟ, ᱪᱟᱵᱟ ᱫᱚ ᱪᱟᱵᱟᱜᱼᱟ᱾ ᱠᱟᱛᱷᱟ ᱦᱩᱭᱩᱜ ᱠᱟᱱᱟ, ᱰᱟᱭᱟᱵᱮᱴᱤᱥ ᱫᱚ ᱡᱩᱫᱤ ᱟᱹᱵᱤᱱ ᱚᱱᱟ ᱫᱟᱠᱟ ᱜᱮ ᱦᱮᱣᱮᱨᱚᱜ ᱢᱟ ᱢᱮᱱᱛᱮ ᱞᱟᱹᱜᱤᱫ ᱵᱤᱱ ᱡᱚᱢᱟ, ᱢᱟᱱᱮ ᱨᱟᱱ ᱵᱤᱱ ᱡᱚᱢᱟ, ᱮᱱᱠᱷᱟᱱ ᱚᱱᱟ ᱫᱚ ᱵᱟᱭ ᱵᱮᱥᱚᱜᱼᱟ᱾ ᱟᱹᱵᱤᱱ ᱩᱱᱠᱤᱱ ᱰᱟᱭᱟᱵᱮᱴᱤᱥ, ᱢᱟᱱᱮ ᱦᱚᱲᱢᱚ ᱨᱮ ᱪᱮᱫ ᱞᱮᱠᱟᱨᱮ ᱪᱤᱱᱤ ᱰᱷᱮᱨᱚᱜ ᱠᱟᱱᱟ, ᱢᱟᱱᱮ ᱦᱮᱲᱮᱢ ᱰᱷᱮᱨᱚᱜ ᱠᱟᱱᱟ, ᱢᱟᱱᱮ ᱯᱮᱱᱠᱨᱤᱭᱟ ᱵᱤᱱ ᱨᱟᱱᱮᱭᱟ, ᱯᱮᱱᱠᱨᱤᱭᱟ ᱵᱤᱱ ᱨᱟᱱᱮᱭᱟ, ᱩᱱᱤ ᱠᱷᱚᱱ ᱡᱩᱫᱤ ᱤᱱᱥᱩᱞᱤᱱ ᱵᱮᱥ ᱮ ᱨᱤᱞᱤᱡᱽ ᱦᱚᱪᱚ ᱠᱮᱫᱮᱭᱟ ᱵᱤᱱ, ᱢᱟᱱᱮ ᱯᱤᱛ ᱱᱟᱦᱟᱜ ᱡᱟᱦᱟᱸ ᱠᱷᱚᱱ ᱡᱚᱨᱚᱜᱼᱟ, ᱩᱱᱤ ᱵᱮᱥ ᱮ ᱨᱤᱞᱤᱡᱽ ᱮᱱᱟ, ᱮᱱᱠᱷᱟᱱ ᱫᱚ ᱰᱟᱭᱟᱵᱮᱴᱤᱥ ᱚᱴᱳᱢᱮᱴᱤᱠᱞᱤ ᱪᱟᱵᱟᱜᱼᱟ᱾ ᱮᱱᱠᱷᱟᱱ ᱟᱵᱚ ᱫᱚ ᱱᱚᱝᱠᱟᱜ ᱠᱟᱱᱟ, ᱯᱷᱮᱰᱟᱛ ᱠᱷᱚᱱ ᱵᱚᱱ ᱨᱟᱱᱮᱜᱼᱟ᱾ ᱟᱨ ᱡᱮ ᱢᱟᱱᱮ ᱠᱷᱟᱫᱽᱫᱚ ᱯᱚᱫᱟᱨᱛᱷᱚ, ᱮᱞᱳᱯᱮᱛᱷᱤ ᱨᱟᱱ ᱫᱚ ᱱᱚᱝᱠᱟᱜ ᱠᱟᱱᱟ, ᱠᱷᱟᱫᱽᱫᱚ ᱯᱚᱫᱟᱨᱛᱷᱚ ᱡᱟᱦᱟᱱᱟᱜ ᱦᱮᱲᱮᱢᱚᱜ ᱠᱟᱱᱟ, ᱚᱱᱟ ᱠᱚ ᱠᱟᱥᱟᱭᱟ, ᱚᱱᱟ ᱠᱟᱱᱟ᱾ ᱞᱮᱠᱤᱱ ᱦᱟᱹᱱᱤ ᱢᱮᱱᱞᱤ ᱚᱠᱟ ᱠᱷᱚᱱᱟᱜ ᱰᱟᱭᱟᱵᱮᱴᱤᱥ ᱥᱤᱨᱤᱡᱚᱜ ᱠᱟᱱᱟ, ᱤᱱᱥᱩᱞᱤᱱ ᱠᱚᱢ ᱡᱚᱨᱚᱜ ᱠᱟᱱ ᱠᱷᱟᱹᱛᱤᱨ, ᱯᱮᱱᱠᱨᱤᱭᱟ ᱠᱷᱚᱱᱟᱜ ᱤᱱᱥᱩᱞᱤᱱ ᱠᱚᱢ ᱡᱚᱨᱚᱜ ᱠᱟᱱ ᱠᱷᱟᱹᱛᱤᱨ ᱚᱱᱟ ᱰᱟᱭᱟᱵᱮᱴᱤᱥ ᱰᱷᱮᱨᱚᱜ ᱠᱟᱱᱟ᱾ ᱮᱱᱠᱷᱟᱱ ᱟᱵᱚ ᱚᱸᱰᱮ ᱵᱚᱱ ᱨᱟᱱᱮᱭᱟ, ᱩᱱᱤ ᱯᱮᱱᱠᱨᱤᱭᱟ ᱵᱚᱱ ᱨᱟᱱᱮᱭᱟ᱾ ᱮᱱᱠᱷᱟᱱ ᱚᱱᱟ ᱛᱚ ᱤᱱᱟᱹᱜ ᱠᱷᱟᱱ ᱜᱮ ᱱᱟᱯᱟᱭᱚᱜᱼᱟ᱾ ᱚᱱᱠᱟ᱾ ᱛᱤᱱᱟᱹᱜ ᱫᱤᱱ ᱦᱩᱭᱱᱟ ᱟᱹᱵᱤᱱ ᱱᱚᱣᱟ ᱨᱤᱥᱟᱨᱪ ᱨᱮ? ᱛᱤᱱᱟᱹᱜ ᱫᱤᱱ? ᱨᱤᱥᱟᱨᱪ ᱟᱹᱞᱤᱧ ᱫᱚ ᱱᱚᱜᱼᱚᱭ 2 ᱥᱟᱞ ᱨᱮᱱᱟᱜ ᱯᱩᱨᱟᱹᱜ ᱠᱟᱱᱟ᱾ 2 ᱥᱟᱞ ᱨᱤᱥᱟᱨᱪ ᱯᱩᱨᱟᱹᱜ ᱠᱟᱱᱟ, 2 ᱥᱟᱞ ᱞᱤᱧ ᱯᱩᱨᱟᱹᱣᱮᱫᱼᱟ ᱟᱹᱞᱤᱧᱟᱜ ᱠᱳᱨᱥ ᱠᱚᱢᱯᱞᱤᱴ ᱠᱟᱛᱮ᱾ ᱟᱨ ᱚᱱᱟ ᱞᱟᱦᱟ ᱫᱚ ᱱᱚᱝᱠᱟ ᱜᱮ, ᱢᱟᱱᱮ ᱪᱮᱫ, ᱚᱱᱟ ᱢᱟᱲᱟᱝ ᱫᱚ ᱡᱟᱦᱟᱸ ᱜᱮ ᱯᱟᱲᱦᱟᱜ ᱵᱮᱲᱟ ᱨᱮ ᱥᱟᱨᱴᱤᱯᱷᱤᱠᱮᱴ ᱟᱹᱣᱨᱤ ᱦᱤᱡᱩᱜ ᱡᱚᱦᱚᱜ ᱫᱚ ᱱᱚᱝᱠᱟ ᱜᱮᱞᱤᱧ ᱴᱨᱤᱴᱢᱮᱱᱴ ᱵᱟᱲᱟᱭᱮᱫ ᱠᱚ ᱛᱟᱦᱮᱸᱫ᱾ ᱩᱱᱟᱹᱜ ᱡᱳᱨ ᱫᱚ ᱵᱟᱝᱟ ᱪᱮ ᱩᱱᱟᱹᱜ ᱰᱷᱮᱨ ᱤᱭᱟᱹ ᱫᱚ ᱵᱟᱝᱟ, ᱢᱟᱱᱮ ᱵᱮᱢᱟᱨ ᱫᱚ ᱵᱟᱝᱜᱮ᱾ ᱟᱨ ᱡᱮᱦᱮᱛᱩ ᱱᱤᱛᱚᱜ ᱠᱳᱨᱥ ᱠᱚᱢᱯᱞᱤᱴ ᱮᱱᱟ, ᱢᱟᱱᱮ ᱡᱟᱦᱟᱸ ᱛᱤᱱᱟᱹᱜ ᱚᱵᱷᱤᱜᱽᱜᱚᱛᱟ ᱦᱮᱡ ᱮᱱᱟ, ᱚᱱᱟ ᱫᱚ ᱯᱩᱨᱟᱹ ᱢᱮᱠᱥᱤᱢᱟᱢ ᱟᱡᱟᱨ ᱨᱮᱱᱟᱜ ᱴᱨᱤᱴᱢᱮᱱᱴ ᱦᱩᱭᱩᱜ ᱠᱟᱱᱟ᱾ ᱮᱱ ᱨᱮᱦᱚᱸ ᱜᱚᱢᱠᱮ, ᱱᱚᱣᱟ ᱵᱷᱤᱰᱤᱭᱳ ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ, ᱱᱮᱯᱟᱞ ᱜᱚᱴᱟ ᱨᱮᱱ ᱜᱮᱠᱚ ᱧᱮᱞᱟ᱾ ᱚᱠᱟ ᱚᱠᱟ ᱳᱰᱤᱥᱟ ᱠᱚ ᱥᱮᱴᱮᱨᱚᱜᱼᱟ, ᱫᱷᱚᱨᱚᱱ ᱛᱚ ᱵᱟᱨᱤᱯᱚᱫᱟ ᱠᱚ ᱥᱮᱴᱮᱨ ᱮᱱᱟ, ᱳᱰᱤᱥᱟ ᱨᱮᱭᱟᱜ ᱵᱟᱨᱤᱯᱚᱫᱟ᱾ ᱚᱸᱰᱮ ᱠᱷᱚᱱ ᱚᱠᱟ ᱥᱮᱫ ᱛᱮᱠᱚ ᱦᱤᱡᱩᱜᱼᱟ, ᱚᱠᱟ ᱥᱮᱫ ᱛᱮ ᱠᱷᱟᱱ ᱫᱚ ᱠᱟᱹᱴᱤᱡ ᱚᱱᱟ ᱵᱤᱱ ᱞᱟᱹᱭ ᱞᱮᱠᱷᱟᱱ ᱫᱚ ᱜᱟᱱᱚᱜᱼᱟ᱾ ᱟᱪᱪᱷᱟ᱾ ᱵᱟᱨᱤᱯᱚᱫᱟ ᱠᱷᱚᱱ᱾ ᱵᱟᱨᱤᱯᱚᱫᱟ ᱠᱷᱚᱱ ᱫᱚᱠᱚ ᱦᱤᱡᱩᱜᱼᱟ ᱨᱟᱭᱨᱚᱝᱯᱩᱨ᱾ ᱨᱟᱭᱨᱚᱝᱯᱩᱨ ᱠᱷᱚᱱᱟᱜ ᱠᱚ ᱦᱤᱡᱩᱜᱼᱟ ᱵᱚᱦᱚᱲᱫᱟ᱾ ᱵᱚᱦᱚᱲᱫᱟ ᱵᱚᱥ ᱠᱚ ᱧᱟᱢᱟ᱾ ᱵᱚᱦᱚᱲᱫᱟ, ᱦᱚᱸ, ᱵᱚᱦᱚᱲᱫᱟ ᱵᱚᱥ ᱠᱚ ᱧᱟᱢᱟ᱾ ᱟᱨ ᱵᱟᱠᱷᱟᱱ ᱚᱸᱰᱮ ᱠᱷᱚᱱᱟᱜ ᱡᱟᱢᱫᱟ ᱠᱚ ᱧᱟᱢᱟ᱾ ᱚᱱᱠᱟ᱾ ᱟᱨ ᱡᱟᱢᱫᱟ ᱠᱷᱚᱱᱟᱜ ᱚᱴᱳ ᱠᱚ ᱟᱹᱜᱩ ᱫᱟᱲᱮᱭᱟᱜᱼᱟ, ᱵᱟᱠᱷᱟᱱ ᱵᱚᱦᱚᱲᱫᱟ ᱠᱷᱚᱱᱟᱜ ᱚᱴᱳ ᱠᱚ ᱟᱹᱜᱩ ᱫᱟᱲᱮᱭᱟᱜᱼᱟ᱾ ᱟᱨ ᱡᱩᱫᱤ ᱚᱴᱳ ᱩᱱᱠᱩ ᱪᱤᱱᱦᱟᱹᱯ ᱵᱟᱝᱠᱷᱟᱱ ᱫᱚ ᱟᱹᱞᱤᱧ ᱠᱚᱞ ᱟᱠᱚ, ᱟᱹᱜᱩ ᱠᱚᱣᱟ ᱠᱚ᱾ ᱟᱨ ᱡᱩᱫᱤ ᱚᱱᱟ ᱚᱥᱩᱵᱤᱫᱷᱟ ᱵᱟᱹᱱᱩᱜ ᱟᱹᱱᱤᱡ, ᱱᱚᱰᱮ ᱚᱲᱟᱜ ᱨᱮ ᱜᱟᱹᱰᱤ ᱢᱮᱱᱟᱜᱼᱟ, ᱵᱚᱞᱮᱨᱳ, ᱱᱚᱣᱟ ᱛᱮᱠᱚ ᱥᱟᱵ ᱟᱹᱜᱩ ᱠᱚᱣᱟ᱾ ᱛᱚ ᱢᱚᱴᱟᱢᱩᱴᱤ ᱦᱩᱭᱩᱜ ᱠᱟᱱᱟ ᱵᱟᱨᱤᱯᱚᱫᱟ ᱠᱷᱚᱱ ᱵᱚᱦᱚᱲᱫᱟ ᱵᱚᱥ ᱛᱮᱠᱚ ᱦᱤᱡᱩᱜᱼᱟ, ᱵᱚᱦᱚᱲᱫᱟ ᱠᱷᱚᱱ ᱟᱹᱵᱤᱱ ᱠᱚ ᱠᱚᱱᱴᱟᱠᱴ ᱵᱤᱱᱟ, ᱠᱚᱱᱴᱟᱠᱴ ᱞᱤᱧᱟ ᱠᱚ, ᱦᱳᱭ᱾ ᱴᱮᱢᱯᱳ ᱛᱮ ᱰᱟᱭᱨᱮᱠᱴ ᱩᱞᱤᱰᱤᱦᱤ ᱛᱮᱠᱚ ᱦᱤᱡᱩᱜᱼᱟ᱾ ᱚᱱᱠᱟ ᱠᱟᱱᱟ᱾ ᱦᱳᱭ, ᱦᱳᱭ, ᱦᱳᱭ᱾ ᱛᱚ ᱮᱱ ᱨᱮᱦᱚᱸ ᱥᱠᱨᱤᱱ ᱨᱮᱢᱟ ᱚᱞ ᱟᱠᱟᱱ ᱜᱮᱭᱟ ᱟᱹᱵᱤᱱᱟᱜ ᱱᱚᱢᱵᱚᱨ ᱢᱟ ᱠᱟᱹᱴᱤᱡ᱾ ᱱᱚᱢᱵᱚᱨ ᱚᱞ ᱟᱠᱟᱱᱟ, ᱟᱨ ᱢᱤᱫᱴᱟᱝ ᱟᱠᱚ ᱡᱟᱦᱟᱸ ᱨᱮᱜᱮ ᱠᱚ ᱛᱟᱦᱮᱱ, ᱡᱤᱭᱚᱱ ᱠᱤᱰᱱᱤ ᱠᱮᱭᱟᱨ ᱠᱚ ᱥᱟᱨᱪ ᱠᱮᱫ ᱠᱷᱟᱱ ᱜᱮ ᱦᱩᱭᱱᱟ᱾ ᱮᱰᱨᱮᱥ ᱟᱞᱚ ᱠᱚ ᱚᱞ ᱢᱟ, ᱡᱤᱭᱚᱱ ᱠᱤᱰᱱᱤ ᱠᱮᱭᱟᱨ, ᱡᱟᱢᱫᱟ ᱵᱞᱚᱠ ᱵᱟᱭ ᱚᱞ ᱦᱩᱭᱩᱜᱼᱟ, ᱩᱰᱤᱥᱟ ᱚᱞ ᱵᱟᱭ ᱦᱩᱭᱩᱜᱼᱟ, ᱩᱞᱤᱰᱤ ᱚᱞ ᱵᱟᱝ ᱦᱩᱭᱩᱜᱼᱟ, ᱠᱷᱟᱹᱞᱤ ᱡᱤᱭᱚᱱ ᱠᱤᱰᱱᱤ ᱠᱮᱭᱟᱨ ᱨᱮᱠᱚ ᱚᱞ ᱢᱟ, ᱰᱟᱭᱨᱮᱠᱴ ᱱᱚᱰᱮ ᱩᱛᱟᱹᱨ ᱠᱚ ᱥᱮᱴᱮᱨᱚᱜᱼᱟ᱾ ᱥᱮᱴᱮᱨᱚᱜᱼᱟ᱾ ᱦᱳᱭ, ᱞᱳᱠᱮᱥᱚᱱ ᱨᱮ᱾ ᱴᱷᱤᱠ ᱜᱮᱭᱟ, ᱟᱹᱵᱤᱱᱟᱜ ᱯᱷᱳᱱ ᱱᱚᱢᱵᱚᱨ ᱦᱚᱸ ᱮᱢ ᱧᱚᱜ ᱠᱟᱜ ᱵᱤᱱ, ᱟᱹᱵᱤᱱ ᱠᱚ ᱠᱚᱱᱴᱟᱠᱴ᱾ ᱦᱚᱸ, ᱤᱧᱟᱹᱜ ᱯᱷᱳᱱ ᱱᱚᱢᱵᱚᱨ ᱦᱩᱭᱩᱜ ᱠᱟᱱᱟ 8763604005, ᱫᱚᱦᱲᱟ 8763604005᱾ ᱟᱨ ᱢᱤᱫᱴᱟᱝ ᱫᱚ ᱦᱳᱣᱟᱴᱥᱮᱯ ᱱᱚᱢᱵᱚᱨ ᱛᱟᱹᱞᱤᱧ ᱦᱩᱭᱩᱜ ᱠᱟᱱᱟ 6370681956᱾ ᱴᱷᱤᱠ ᱜᱮᱭᱟ, ᱟᱵᱚ ᱥᱟᱱᱛᱟᱲ ᱦᱚᱲ ᱠᱚ ᱡᱟᱦᱟᱸ ᱜᱮᱵᱚᱱ ᱧᱮᱞᱮᱫ, ᱥᱩᱱᱫᱚᱨ ᱢᱳᱦᱚᱱ ᱜᱚᱢᱠᱮ ᱛᱤᱠᱤᱱ, ᱟᱹᱠᱤᱱᱟᱜ ᱠᱚ ᱡᱚᱛᱚ ᱠᱟᱛᱷᱟ ᱵᱚᱱ ᱵᱟᱰᱟᱭ ᱠᱮᱜᱼᱟ᱾ ᱥᱮᱴᱮᱨᱚᱜ ᱯᱮ, ᱚᱠᱟ ᱥᱮᱫ ᱛᱮᱯᱮ ᱥᱮᱴᱮᱨᱚᱜᱼᱟ, ᱯᱷᱳᱱ ᱛᱮᱵᱚᱱ ᱠᱚᱱᱴᱟᱠᱴ ᱠᱚᱣᱟ, ᱥᱠᱨᱤᱱ ᱨᱮᱦᱚᱸ ᱚᱞ ᱟᱠᱟᱱ ᱜᱮᱭᱟ᱾ ᱟᱹᱰᱤ ᱟᱹᱰᱤ ᱟᱞᱮ ᱯᱟᱦᱴᱟ ᱠᱷᱚᱱ ᱥᱟᱭ ᱥᱟᱭ ᱡᱚᱦᱟᱨ, ᱡᱚᱦᱟᱨ᱾